ᱥᱟᱱᱟᱢ ᱠᱚᱜᱮ ᱡᱚᱦᱟᱨ ᱜᱮ, ᱟᱨ ᱢᱤᱫᱴᱤᱡ ᱵᱷᱤᱰᱤᱭᱳ ᱥᱟᱹᱜᱩᱱ ᱫᱟᱨᱟᱢᱮᱫ ᱯᱮᱭᱟᱹᱧ᱾ ᱟᱨ ᱤᱧ ᱜᱤᱧ, ᱟᱨ ᱱᱤᱛᱚᱜ ᱫᱚ ᱤᱧ ᱩᱴᱷᱟᱹᱜ ᱠᱟᱹᱱᱟᱹᱧ ᱱᱟᱜ ᱴᱮᱥᱚᱱ ᱛᱮ, ᱢᱟᱱᱮ ᱴᱮᱥᱚᱱ ᱯᱟᱠᱟ ᱯᱟᱠᱤ ᱠᱤᱪᱷᱩ ᱠᱟᱹᱢᱤ ᱢᱮᱱᱟᱜᱼᱟ ᱱᱟᱜ᱾ ᱟᱨ ᱱᱤᱛᱚᱜ ᱢᱟᱲᱟᱝ ᱥᱮᱫ ᱩᱴᱷᱟᱹᱜ ᱠᱟᱱᱟ ᱱᱟᱜ ᱰᱩᱞᱩᱝ ᱜᱟᱹᱰᱤ ᱛᱮ᱾ ᱟᱨ ᱢᱟᱲᱟᱝ ᱥᱮᱫ ᱯᱮ ᱧᱮᱞ ᱫᱟᱲᱮᱭᱟᱜ ᱠᱟᱱᱟ, ᱚᱱᱠᱟᱱᱟᱜ ᱢᱮᱱᱟᱜ ᱛᱟᱵᱚ᱾ ᱟᱨ ᱜᱚᱴᱟ ᱜᱮ ᱱᱟᱜ ᱪᱟᱥᱵᱟᱥ ᱠᱟᱜᱼᱟ ᱠᱚ᱾ ᱟᱨ ᱢᱟᱲᱟᱝ ᱥᱮᱫ ᱫᱚ ᱢᱟᱱᱮ ᱯᱳᱞᱳ ᱠᱚ ᱵᱮᱱᱟᱣᱮᱫᱼᱟ ᱠᱚ, ᱧᱮᱞ ᱫᱟᱲᱮᱭᱟᱜ ᱠᱟᱱ ᱛᱟᱵᱚ ᱟᱯᱮ᱾ ᱟᱨ ᱤᱧ ᱢᱤᱫᱴᱟᱝ ᱞᱟᱠᱛᱟᱨᱤᱧ ᱩᱴᱷᱟᱹᱜ ᱠᱟᱱᱟ ᱴᱮᱥᱚᱱ, ᱢᱮᱱᱫᱚ ᱢᱤᱫᱴᱤᱡ ᱜᱤᱫᱽᱨᱟᱹ ᱴᱷᱮᱱ ᱵᱟᱹᱜᱤ ᱦᱚᱴᱚ ᱠᱟᱹᱛᱤᱧᱟ ᱡᱤᱱᱤᱥ ᱠᱚ, ᱚᱱᱟ ᱡᱤᱱᱤᱥ ᱠᱚ ᱟᱹᱜᱩ ᱜᱮ ᱩᱴᱷᱟᱹᱜ ᱠᱟᱱ ᱛᱟᱵᱚᱱᱟ᱾ ᱟᱫᱚ ᱪᱚᱞᱚ ᱱᱚᱛᱮ ᱪᱚᱞᱚ, ᱵᱷᱤᱰᱤᱭᱳ ᱢᱟ ᱛᱟᱦᱮᱱ ᱛᱟᱵᱚᱱ ᱯᱮ, ᱤᱧ ᱫᱮᱠᱷᱟᱣ ᱟᱵᱚ ᱛᱟᱵᱚᱱ᱾ ᱱᱚᱰᱮ ᱫᱚ ᱯᱳᱞᱳ ᱢᱮᱱᱟᱜᱼᱟ, ᱱᱚᱝᱠᱟ ᱵᱮᱱᱟᱣᱮᱫᱼᱟ ᱠᱚ, ᱛᱚ ᱩᱢᱩᱜ ᱞᱟᱹᱜᱤᱫ ᱦᱚᱸ ᱟᱹᱰᱤ ᱱᱟᱯᱟᱭ ᱠᱟᱱᱟ᱾ ᱟᱨ ᱢᱟᱲᱟᱝ ᱥᱮᱫ ᱱᱚᱝᱠᱟᱱᱟᱜ ᱢᱮᱱᱟᱜᱼᱟ, ᱚᱯᱳᱡᱤᱴ ᱨᱮ ᱱᱚᱝᱠᱟ᱾ ᱟᱨ ᱱᱚᱰᱮ ᱫᱚ ᱯᱳᱞᱳ ᱵᱮᱱᱟᱣ ᱠᱷᱟᱹᱛᱤᱨ ᱱᱚᱣᱟ ᱜᱟᱹᱰᱤ ᱠᱚ ᱟᱹᱜᱩ ᱞᱮᱫᱼᱟ ᱠᱚ, ᱟᱨ ᱵᱟᱠᱚ ᱵᱮᱱᱟᱣ ᱦᱩᱭ ᱠᱟᱜ ᱠᱚ᱾ ᱟᱨ ᱱᱤᱛᱚᱜ ᱥᱮᱴᱮᱨ ᱮᱱᱟ ᱵᱚᱱ ᱴᱮᱥᱚᱱ, ᱟᱵᱚ ᱢᱮᱱᱫᱚ ᱟᱞᱮᱭᱟᱜ ᱴᱮᱥᱚᱱ, ᱟᱞᱮ ᱯᱟᱠᱟᱯᱟᱠᱤ ᱴᱮᱥᱚᱱ ᱛᱟᱞᱮ᱾ ᱟᱨ ᱱᱚᱣᱟ ᱫᱚ ᱚᱲᱟᱛᱚᱲᱟ ᱟᱹᱛᱩ, ᱟᱨᱟᱛᱚᱲᱟ᱾ ᱟᱨ ᱱᱚᱛᱮ ᱫᱚ, ᱱᱚᱰᱮ ᱫᱚ ᱡᱟᱦᱟᱸ ᱯᱩᱲᱤᱭᱟᱹ ᱵᱟᱯᱮ ᱧᱮᱞᱮᱜᱼᱟ, ᱱᱚᱰᱮ ᱟᱞᱮᱭᱟᱜ ᱥᱟᱠᱨᱟᱛ ᱨᱮ, ᱢᱟᱱᱮ ᱥᱟᱠᱨᱟᱛ ᱨᱮᱱᱟᱜ ᱱᱚᱰᱮ ᱯᱩᱲᱤᱭᱟᱹ ᱥᱯᱳᱨᱴ ᱠᱚ ᱦᱩᱭᱩᱜ ᱜᱮᱭᱟ, ᱟᱨ ᱦᱤᱡᱩᱜ ᱜᱮᱭᱟᱞᱮ᱾ ᱟᱨ ᱧᱮᱞ ᱠᱮᱜᱼᱟ ᱵᱮᱱ, ᱥᱮᱴᱮᱨ ᱮᱱᱟ ᱵᱚ᱾ ᱟᱨ ᱤᱧ ᱛᱮ ᱩᱴᱷᱟᱹᱣ ᱮᱱᱟ, ᱱᱚᱰᱮ ᱫᱚᱠᱟᱱ ᱢᱤᱫᱴᱮᱡ ᱢᱮᱱᱟᱜᱼᱟ, ᱢᱤᱫᱴᱮᱡ ᱵᱩᱥᱟᱹ ᱫᱚᱠᱟᱱ᱾ ᱟᱨ ᱱᱚᱰᱮ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱟᱨ ᱱᱤᱛᱚᱜ ᱴᱮᱥᱚᱱ ᱯᱟᱠᱟ ᱯᱟᱠᱤ ᱠᱟᱱᱟ ᱵᱚᱱ ᱢᱮᱱᱫᱚ᱾ ᱟᱨ ᱪᱮᱫ ᱵᱟᱝ ᱤᱧ ᱞᱟᱹᱭᱟ, ᱮᱠᱞᱟ ᱜᱮᱧ ᱩᱴᱷᱟᱹᱣ ᱠᱟᱱᱟ ᱤᱧ ᱫᱚ ᱰᱩᱞᱩᱝ ᱜᱟᱹᱰᱤ ᱛᱮ᱾ ᱟᱨ ᱢᱚᱯᱷᱥᱚᱞ ᱡᱟᱭᱜᱟ ᱜᱮ ᱟᱞᱮ ᱥᱮᱫ ᱨᱮᱱᱟᱜ, ᱟᱨ ᱪᱤᱠᱟᱹ ᱩᱱᱟᱹᱜ ᱦᱚᱲ ᱵᱟᱹᱪᱩᱜᱼᱟ ᱠᱤ ᱩᱱᱟᱹᱜ ᱵᱷᱤᱲ ᱦᱚᱸ ᱵᱟᱝᱟ᱾ ᱟᱨ ᱫᱮᱠᱷᱟᱣ ᱯᱮᱭᱟᱹᱧ ᱟᱞᱮ ᱴᱮᱥᱚᱱ ᱚᱠᱟ ᱠᱟᱱᱟ, ᱨᱮᱞᱣᱮ ᱥᱴᱮᱥᱚᱱ᱾ ᱟᱨ ᱵᱷᱤᱰᱤᱭᱳ ᱡᱚᱛᱚ ᱦᱚᱲ ᱛᱟᱦᱮᱱ ᱫᱚ ᱯᱮ, ᱫᱮᱠᱷᱟᱣ ᱯᱮᱭᱟᱹᱧ᱾ ᱟᱨ ᱥᱮᱴᱮᱨ ᱮᱱᱟ ᱵᱚᱱ ᱱᱤᱛᱚᱜ ᱢᱮᱱ ᱮᱱᱟ᱾ ᱟᱨ ᱢᱤᱫᱴᱤᱡ ᱧᱮᱞ ᱠᱮᱭᱟ, ᱚᱲᱟᱜ ᱫᱚ ᱵᱮᱥ ᱵᱟᱝᱟ, ᱠᱤᱱᱛᱩ ᱢᱤᱫᱴᱟᱝ ᱛᱤᱨᱚᱝᱜᱟ ᱯᱚᱛᱟᱠᱟ ᱠᱚ ᱫᱚᱦᱚ ᱟᱠᱟᱫᱼᱟ ᱠᱚ᱾ ᱟᱨ ᱟᱹᱰᱤ ᱪᱚᱨᱚᱠ ᱢᱮᱱᱟᱜ ᱛᱟᱵᱚᱱᱟ, ᱱᱚᱝᱠᱟ ᱫᱟᱨᱮ ᱢᱟᱨᱮ ᱠᱚ ᱢᱮᱱᱟᱜᱼᱟ, ᱩᱢᱩᱞ ᱵᱩᱡᱷᱟᱹᱜ ᱠᱟᱱᱟ, ᱦᱮᱢᱟᱞ ᱫᱷᱟᱨᱟ ᱵᱩᱡᱷᱟᱹᱜ ᱠᱟᱱᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ ᱱᱟᱜ᱾ ᱟᱨ ᱪᱷᱩᱴᱤ ᱢᱩᱴᱤ ᱜᱟᱹᱰᱤ ᱠᱚ ᱩᱴᱷᱟᱹᱜ ᱠᱟᱱ ᱜᱮᱭᱟ ᱩᱴᱷᱟᱹ ᱫᱚ᱾ ᱟᱨ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱱᱚᱰᱮ ᱱᱚᱜᱼᱚ ᱱᱟ ᱚᱲᱟᱜ ᱵᱟᱯᱮ ᱧᱮᱞᱮᱫᱼᱟ? ᱱᱚᱰᱮ ᱥᱟᱭᱠᱮᱞ ᱜᱟᱹᱰᱤ ᱠᱚ ᱱᱚᱰᱮ ᱫᱚᱦᱚᱭ ᱜᱮᱭᱟᱞᱮ, ᱡᱟᱦᱟᱸ ᱥᱮᱫ ᱩᱴᱷᱟᱹᱜ ᱠᱟᱱᱟᱞᱮ ᱦᱟᱱᱛᱮ ᱢᱟᱲᱟᱝ ᱥᱮᱫ, ᱢᱟᱱᱮ ᱴᱨᱮᱱ ᱛᱮ᱾ ᱵᱟᱯᱮ ᱧᱮᱞ ᱫᱟᱲᱮᱭᱟᱜ ᱠᱟᱱᱟ, ᱴᱨᱮᱱ ᱱᱤᱛᱚᱜ ᱫᱚ ᱢᱮᱱ ᱫᱚ ᱯᱟᱠᱟ ᱯᱟᱠᱤ᱾ ᱟᱨ ᱱᱚᱰᱮ ᱫᱚᱠᱟᱱ ᱢᱤᱫᱴᱮᱡ ᱢᱮᱱᱟᱜᱼᱟ, ᱱᱚᱰᱮ ᱧᱮᱞᱮᱫᱼᱟ ᱯᱮ᱾ ᱟᱨ ᱥᱮᱴᱮᱨ ᱠᱟᱱᱟ ᱴᱮᱥᱚᱱ ᱨᱮᱱᱟᱜ ᱢᱮᱱ ᱛᱟᱵᱚ, ᱥᱮᱴᱮᱨ ᱮᱱ ᱴᱮᱥᱚᱱ ᱨᱮ᱾ ᱟᱨ ᱱᱚᱰᱮ 4ᱴᱟ ᱵᱮᱲᱟ ᱱᱚᱰᱮ ᱱᱟᱜ ᱜᱩᱯᱪᱩᱯ ᱫᱚᱠᱟᱱ ᱟᱹᱰᱤ ᱡᱳᱨ ᱟᱹᱠᱷᱨᱤᱧᱚᱜ ᱛᱟᱦᱮᱸ ᱱᱚᱰᱮ ᱫᱚ᱾ ᱯᱩᱨᱟᱹ ᱴᱮᱥᱚᱱ ᱛᱟᱵᱚᱱ᱾ ᱛᱚ ᱱᱚᱝᱠᱟ ᱟᱞᱮ ᱴᱮᱥᱚᱱ ᱫᱚ ᱱᱚᱝᱠᱟ ᱢᱮᱱᱟᱜ ᱛᱟᱞᱮᱭᱟ᱾ ᱱᱚᱛᱮ ᱢᱟᱲᱟᱝ ᱫᱚ ᱴᱨᱮᱱ ᱨᱮᱱᱟᱜ ᱵᱚᱢᱵᱚ ᱪᱚᱠᱚ ᱥᱮᱫ, ᱛᱟᱨᱯᱚᱨᱮ ᱡᱟᱦᱟᱝᱜᱤᱨ ᱥᱳᱲ, ᱟᱨ ᱱᱚᱛᱮ ᱫᱚ ᱴᱷᱮᱱ ᱵᱟᱝᱨᱤᱯᱚᱥᱤ ᱱᱚᱛᱮ ᱨᱮᱱᱟᱜ᱾ ᱟᱨ ᱚᱸᱰᱮ ᱢᱟᱲᱟᱝ ᱨᱮᱱᱟᱜ ᱫᱚᱠᱟᱱ ᱢᱮᱱᱟᱜᱼᱟ, ᱚᱸᱰᱮ ᱵᱩᱥᱟᱹ ᱫᱚᱠᱟᱱ ᱴᱟᱜ, ᱫᱚᱠᱟᱱ ᱦᱩᱰᱤᱧ ᱦᱩᱰᱤᱧ ᱫᱚᱠᱟᱱ ᱢᱮᱱᱟᱜᱼᱟ, ᱱᱟᱣᱟ ᱱᱟᱣᱟ ᱡᱩᱛ ᱠᱟᱜᱼᱟ ᱠᱚ᱾ ᱟᱨ ᱚᱸᱰᱮ ᱱᱚᱣᱟ ᱮᱥᱮᱫ ᱠᱟᱜ ᱠᱚ ᱟᱨᱟᱜ ᱥᱤᱜᱽᱱᱮᱞ, ᱴᱨᱮᱱ ᱵᱟᱭ ᱦᱮᱡ ᱞᱮᱱᱠᱷᱟᱱ ᱦᱤᱡᱩᱜᱼᱟ ᱱᱟᱜ᱾ ᱟᱨ ᱚᱸᱰᱮ ᱧᱮᱞ ᱟᱵᱚᱱ ᱠᱚᱲᱟ ᱢᱤᱫᱴᱟᱝ ᱩᱱᱤ ᱛᱤᱸᱜᱩ ᱟᱠᱟᱱᱟ᱾ ᱟᱨ ᱱᱚᱜᱼᱚᱭ ᱯᱮ ᱧᱮᱞᱚᱜ ᱠᱟᱱᱟ, ᱟᱞᱮ ᱴᱮᱥᱚᱱ ᱠᱟᱱ ᱛᱟᱞᱮᱭᱟ, ᱧᱮᱞᱮᱫᱼᱟ ᱯᱮ ᱨᱟᱡᱟ ᱞᱮᱠᱟ᱾ ᱜᱟᱹᱰᱤ ᱦᱮᱡ ᱠᱟᱱᱟ, ᱧᱮᱞᱮᱫᱼᱟ ᱯᱮ, ᱪᱚ ᱢᱟ ᱪᱚ ᱵᱷᱤᱛᱤᱨ ᱥᱮᱫ ᱟᱵᱚ᱾ ᱛᱚ ᱯᱮ ᱧᱮᱞ ᱫᱟᱲᱮᱭᱟᱜ ᱠᱟᱱᱟ ᱵᱟᱝᱨᱤᱯᱚᱥᱤ ᱥᱤᱫᱷᱟᱹ ᱱᱟᱜ ᱚᱱᱛᱮ ᱫᱚ᱾ ᱟᱨ ᱜᱚᱴᱟ ᱴᱮᱥᱚᱱ ᱜᱮ ᱧᱮᱞᱮᱫᱼᱟ ᱯᱮ ᱱᱟᱜ, ᱜᱚᱴᱟ ᱴᱮᱥᱚᱱ ᱢᱟᱨᱵᱮᱞ ᱠᱚ ᱵᱚᱥᱟᱭᱟ ᱠᱚ, ᱚᱱᱟ ᱪᱟᱹᱞᱩ ᱟᱠᱟᱱᱟ ᱟᱞᱮ ᱴᱮᱥᱚᱱ ᱨᱮ᱾ ᱢᱟᱲᱟᱝ ᱫᱚ ᱱᱚᱝᱠᱟ ᱛᱟᱦᱮᱸ ᱠᱟᱱᱟ, ᱟᱫᱚ ᱛᱚ ᱢᱟᱨᱵᱮᱞ ᱠᱚ ᱵᱚᱥᱟ ᱪᱟᱹᱞᱩ ᱟᱠᱟᱱᱟ ᱱᱚᱜᱼᱚᱭ ᱟᱞᱮ ᱴᱮᱥᱚᱱ᱾ ᱛᱚ ᱜᱚᱴᱟ ᱢᱟᱨᱵᱮᱞ ᱠᱚ ᱵᱚᱥᱟ ᱫᱚᱦᱚ ᱯᱮᱨᱮᱡ ᱠᱟᱜᱼᱟ ᱠᱚ᱾ ᱟᱨ ᱜᱚᱴᱟ ᱜᱮ ᱯᱩᱭᱥᱟᱹ ᱦᱮᱡ ᱟᱠᱟᱱᱟ ᱟᱨ ᱜᱚᱴᱟ ᱵᱟᱥ ᱯᱚᱭᱥᱟ ᱠᱚ᱾ ᱟᱨ ᱟᱞᱮᱭᱟᱜ ᱡᱳᱨ ᱨᱮ ᱞᱮᱠᱟ ᱵᱷᱤᱭᱩ ᱫᱚ ᱱᱚᱜᱼᱚ ᱱᱚᱝᱠᱟᱱᱟᱜ ᱫᱮᱠᱷᱟᱣ ᱯᱮ ᱠᱟᱱ ᱛᱟᱵᱚᱱ᱾ ᱢᱟᱲᱟᱝ ᱥᱩᱴᱟᱹ ᱠᱟᱛᱮ ᱠᱟᱹᱢᱤ ᱡᱳᱨ ᱥᱳᱨ ᱪᱟᱹᱞᱩ ᱟᱠᱟᱱᱟ ᱨᱟᱡᱟ ᱞᱮᱠᱟ ᱴᱮᱥᱚᱱ ᱨᱮ ᱢᱮᱱᱫᱚ᱾ ᱟᱹᱰᱤ ᱡᱳᱨ ᱠᱚ ᱪᱟᱹᱞᱩ ᱟᱠᱟᱫᱼᱟ᱾ ᱢᱟᱲᱟᱝ ᱱᱚᱝᱠᱟ ᱵᱟᱭ ᱛᱟᱦᱮᱸ ᱠᱟᱱᱟ, ᱱᱤᱛᱚᱜ ᱵᱟᱹᱭ ᱵᱟᱹᱭᱛᱮ ᱤᱢᱯᱨᱩᱵᱷᱚᱜ ᱠᱟᱱᱟ᱾ ᱟᱨ ᱱᱚᱣᱟ ᱫᱚ ᱴᱤᱠᱤᱴ ᱠᱟᱣᱩᱱᱴᱟᱨ, ᱱᱚᱰᱮ ᱫᱚ ᱨᱟᱡᱟ ᱞᱮᱠᱟ ᱴᱤᱠᱤᱴ ᱠᱟᱣᱩᱱᱴᱟᱨ ᱵᱷᱤᱛᱨᱤ ᱨᱮ᱾ ᱟᱨ ᱱᱚᱰᱮ ᱧᱮᱞ ᱯᱮ ᱧᱮᱞᱚᱜ ᱠᱟᱱ ᱜᱮᱭᱟ᱾ ᱟᱨ ᱪᱮᱛᱟᱱ ᱥᱳᱞᱟᱨ ᱠᱚ ᱵᱚᱥᱟᱣ ᱠᱟᱜ ᱠᱚ, ᱢᱟᱲᱟᱝ ᱥᱳᱞᱟᱨ ᱵᱟᱠᱚ ᱵᱚᱥᱟᱣ ᱞᱟᱜᱼᱟ ᱠᱚ, ᱱᱤᱛᱚᱜ ᱫᱚᱠᱚ ᱵᱚᱥᱟᱣ ᱠᱟᱜ ᱠᱚ, ᱵᱟᱠᱷᱟᱱ ᱞᱟᱭᱤᱱ ᱛᱮᱜᱮ ᱡᱩᱞᱩᱜ ᱛᱟᱦᱮᱸᱫ᱾ ᱟᱨ ᱚᱱᱛᱮ ᱯᱮ ᱧᱮᱞᱚᱜ ᱠᱟᱱᱟ, ᱚᱱᱛᱮ ᱠᱷᱚᱱ ᱦᱮᱡ ᱮᱱ ᱛᱟᱵᱚᱱ᱾ ᱟᱨ ᱱᱚᱛᱮ ᱯᱮ ᱧᱮᱞᱚᱜ ᱠᱟᱱᱟ, ᱱᱚᱛᱮ ᱨᱮᱱᱟᱜ ᱵᱟᱹᱨᱤᱯᱟᱫᱟ ᱥᱮᱫ, ᱵᱟᱹᱨᱤᱯᱟᱫᱟ, ᱵᱷᱩᱵᱽᱱᱮᱥᱚᱨ, ᱠᱚᱴᱚᱠ, ᱡᱟᱦᱟᱸ ᱛᱤᱱᱟᱹᱜ ᱯᱮ ᱦᱮᱱᱟᱜ, ᱯᱩᱨᱤ ᱢᱩᱨᱤ ᱠᱚ᱾ ᱛᱚ ᱟᱯᱮ ᱱᱚᱰᱮ ᱯᱮ ᱦᱤᱡᱩᱜ ᱠᱟᱱ ᱯᱮ, ᱟᱹᱰᱤ ᱪᱮᱦᱨᱟ ᱱᱚᱰᱮ ᱵᱷᱤᱭᱩ ᱢᱮᱱᱟᱜᱼᱟ, ᱱᱚᱣᱟ ᱱᱚᱛᱮ ᱨᱮᱯᱮ ᱫᱩᱲᱩᱵᱼᱟ ᱯᱮ᱾ ᱛᱟᱨᱯᱚᱨ ᱥᱟᱢᱱᱟ ᱨᱮᱯᱮ ᱧᱮᱞ ᱫᱟᱲᱮᱭᱟᱜ ᱠᱟᱱ ᱪᱮᱫ ᱪᱚᱨᱚᱠ ᱨᱚᱦᱚᱭ ᱠᱟᱜᱼᱟ ᱠᱚ, ᱛᱟᱞᱮ ᱫᱟᱨᱮ ᱢᱮᱱᱟᱜᱼᱟ, ᱟᱹᱰᱤ ᱨᱚᱠᱚᱢ ᱵᱷᱤᱭᱩ ᱧᱮᱞᱮᱫᱼᱟ ᱯᱮ᱾ ᱟᱹᱰᱤ ᱱᱟᱯᱟᱭ ᱵᱷᱤᱭᱩ ᱧᱮᱞᱚᱜ ᱠᱟᱱᱟ, ᱟᱹᱰᱤ ᱱᱟᱯᱟᱭ ᱜᱮ ᱧᱮᱞᱚᱜ ᱠᱟᱱᱟ ᱢᱟᱲᱟᱝ ᱥᱮᱱᱛᱮ, ᱢᱟᱲᱟᱝ ᱥᱤᱫᱷᱟᱹ ᱥᱮᱱ᱾ ᱱᱚᱛᱮ ᱢᱟᱲᱟᱝ ᱥᱮᱫ ᱟᱹᱰᱤ ᱥᱤᱫᱷᱟᱹ ᱧᱮᱞᱚᱜ, ᱟᱹᱰᱤ ᱪᱮᱦᱨᱟ ᱱᱟᱯᱟᱭ ᱧᱮᱞᱚᱜ ᱠᱟᱱᱟ᱾ ᱟᱨ ᱱᱚᱛᱮ ᱠᱟᱹᱢᱤ ᱪᱷᱩᱴᱟᱹᱣ ᱠᱟᱱᱟ, ᱱᱚᱛᱮ ᱦᱚᱸ ᱟᱹᱰᱤ ᱱᱟᱯᱟᱭ ᱧᱮᱞᱚᱜ ᱠᱟᱱᱟ᱾ ᱵᱟᱝᱨᱤᱯᱚᱥᱤ ᱠᱷᱚᱱ ᱟᱹᱰᱤ ᱪᱚᱨᱚᱠ ᱵᱷᱤᱭᱩ ᱧᱮᱞ ᱠᱚᱜᱼᱟ, ᱚᱱᱛᱮ ᱫᱚ ᱵᱩᱨᱩ ᱠᱚ ᱢᱮᱱᱟᱜᱼᱟ᱾ ᱚᱱᱟ ᱟᱹᱰᱤ ᱪᱚᱨᱚᱠ ᱧᱮᱞᱚᱜ ᱠᱟᱱᱟ ᱵᱷᱤᱭᱩ ᱱᱟᱜ, ᱟᱹᱰᱤ ᱪᱚᱨᱚᱠ ᱠᱚ ᱨᱚᱦᱚᱭ ᱠᱟᱜᱼᱟ ᱠᱚ᱾ ᱧᱮᱞ ᱠᱮᱜᱼᱟ ᱯᱮ ᱱᱚᱜᱼᱚᱭ᱾ ᱟᱨ ᱱᱚᱰᱮ ᱯᱮ ᱧᱮᱞ ᱠᱮᱜᱼᱟ ᱯᱮ, ᱫᱮᱠᱷᱟᱣ ᱯᱮ ᱡᱮ ᱟᱞᱮᱭᱟᱜ ᱨᱟᱡᱟ ᱞᱮᱠᱟ ᱴᱮᱥᱚᱱ᱾ ᱟᱨ ᱱᱚᱰᱮ ᱠᱷᱚᱱ ᱟᱞᱮ ᱵᱷᱩᱵᱽᱱᱮᱥᱚᱨ ᱯᱩᱨᱤ ᱩᱴᱷᱟᱹᱜ ᱜᱮᱭᱟᱞᱮ, ᱡᱟᱦᱟᱸ ᱠᱤ ᱥᱮᱛᱟᱜ ᱵᱮᱲᱟ 4ᱴᱟ ᱵᱮᱲᱟ, 4:30ᱴᱟ ᱵᱮᱲᱟ ᱟᱲᱟᱜᱟᱭ᱾ ᱵᱟᱝᱨᱤᱯᱚᱥᱤ ᱠᱷᱚᱱ 4:20 ᱨᱮ ᱟᱲᱟᱜᱟᱭ, 4:30ᱴᱟ ᱨᱮ ᱟᱲᱟᱜᱟᱭ᱾ ᱟᱨ ᱱᱚᱝᱠᱟ ᱟᱞᱮ ᱥᱩᱵᱤᱫᱷᱟ ᱟᱞᱮ ᱵᱟᱝᱨᱤᱯᱚᱥᱤ ᱯᱩᱨᱤ ᱡᱟᱛᱮ ᱚᱱᱛᱮ ᱨᱮ ᱢᱮᱱᱟᱜᱼᱟ, ᱡᱟᱦᱟᱸ ᱦᱟᱱᱛᱮ ᱢᱟᱲᱟᱝ ᱥᱩᱴᱮ ᱫᱚ, ᱚᱱᱟ ᱥᱩᱵᱤᱫᱷᱟ ᱟᱞᱮ ᱵᱟᱨᱤᱯᱟᱫᱟ ᱦᱚᱸ᱾ ᱟᱨ ᱢᱮᱢᱩ ᱴᱨᱮᱱ ᱢᱮᱱᱟᱜᱼᱟ 4ᱴᱟ ᱵᱮᱲᱮ, ᱟᱨ ᱥᱚᱱᱤᱵᱟᱨ ᱪᱷᱟᱲᱟ, ᱢᱟᱱᱮ ᱨᱳᱵᱵᱟᱨ, ᱥᱚᱱᱤᱵᱟᱨ ᱦᱤᱞᱳᱜ 4ᱴᱟ ᱵᱮᱲᱟ ᱵᱟᱭ ᱦᱤᱡᱩᱜᱼᱟ᱾ ᱟᱨ ᱢᱮᱢᱩ ᱴᱨᱮᱱ ᱢᱮᱱᱟᱜᱼᱟ ᱜᱚᱴᱮ ᱵᱮᱲᱟ 4ᱴᱟ ᱵᱮᱲᱮ᱾ ᱟᱨ ᱤᱱᱟᱹ ᱫᱚ ᱟᱹᱞᱤᱧ ᱫᱚ ᱥᱩᱵᱤᱫᱷᱟ ᱢᱮᱱᱟᱜ ᱞᱮᱭᱟ ᱴᱨᱮᱱ ᱛᱮ, ᱴᱨᱮᱱ ᱛᱮᱦᱚᱸ ᱜᱟᱹᱰᱤ ᱛᱮᱦᱚᱸ᱾ ᱟᱨ ᱱᱚᱰᱮ ᱠᱷᱚᱱ ᱟᱞᱮ ᱟᱹᱛᱩ ᱠᱷᱚᱱ ᱦᱩᱭᱩᱜᱼᱟ, ᱪᱮᱫ ᱢᱮᱛᱟᱜ ᱠᱚ, ᱵᱚᱢᱵᱚ ᱪᱷᱚᱠᱚ, ᱰᱷᱟᱺᱜᱽᱨᱤᱥᱚᱲ, ᱤᱱᱟᱹ 5-6 ᱠᱤᱞᱳᱢᱤᱴᱟᱨ᱾ ᱟᱨ ᱫᱮᱠᱷᱟᱣ ᱯᱮ ᱛᱟᱯᱮ ᱱᱚᱝᱠᱟ ᱢᱮᱱᱟᱜᱼᱟ ᱱᱟᱜ᱾ ᱟᱨ ᱱᱚᱛᱮ ᱱᱚᱝᱠᱟ ᱢᱮᱱᱟᱜᱼᱟ, ᱟᱨ ᱥᱟᱢᱱᱟ ᱥᱮᱫ ᱱᱚᱝᱠᱟ ᱢᱮᱱᱟᱜᱼᱟ ᱱᱟᱜ᱾ ᱫᱮᱠᱷᱟᱣ ᱯᱮ ᱛᱟᱵᱚᱱ ᱟᱹᱰᱤ ᱪᱚᱨᱚᱠ ᱱᱟᱜ ᱵᱷᱤᱭᱩ ᱢᱮᱱᱟᱜ ᱛᱟᱵᱚᱱᱟ ᱱᱚᱛᱮ ᱨᱮᱦᱚᱸ᱾ ᱟᱨ ᱱᱚᱛᱮ ᱨᱮᱦᱚᱸ ᱡᱩᱛ ᱪᱟᱹᱞᱩ ᱟᱠᱟᱱᱟ᱾ ᱟᱨ ᱱᱤᱛᱚᱜ ᱯᱟᱠᱷᱟᱯᱟᱠᱷᱤ 11:30ᱴᱟ ᱦᱩᱭᱩᱜ ᱠᱟᱱᱟ᱾ ᱱᱤᱛᱚᱜ ᱢᱮᱢᱩ ᱴᱨᱮᱱ ᱢᱤᱫᱴᱮᱱ ᱢᱮᱱᱟᱜᱼᱟ, ᱛᱟᱺᱜᱤ ᱟᱠᱟᱫ ᱟᱹᱧ᱾ ᱟᱨ ᱤᱧ ᱦᱚᱸ ᱠᱤᱪᱷᱩ ᱥᱟᱢᱟᱱ ᱠᱚ ᱟᱹᱜᱩᱣᱟᱹᱧ ᱠᱟᱱᱟ ᱴᱨᱮᱱ ᱛᱮ᱾ ᱵᱟᱨᱤᱯᱟᱫᱟ ᱨᱮ ᱵᱟᱹᱜᱤ ᱦᱚᱴᱚ ᱢᱤᱫᱴᱮᱱ ᱡᱚᱴᱟᱣ ᱫᱟᱨᱟ ᱟᱹᱜᱩᱣᱟᱹᱧ ᱠᱟᱱᱟ᱾ ᱛᱚ ᱴᱨᱮᱱ ᱦᱤᱡᱩᱜ ᱠᱟᱱᱟ, ᱴᱨᱮᱱ ᱫᱮᱠᱷᱟᱣ ᱛᱟᱵᱚᱱ ᱛᱤᱱᱟᱹᱜ ᱡᱤᱞᱤᱧᱟ ᱟᱨ ᱪᱮᱫ ᱞᱮᱠᱟᱱ ᱴᱨᱮᱱ ᱠᱟᱱᱟ᱾ ᱟᱨ ᱱᱚᱣᱟ ᱫᱚ ᱟᱞᱮᱭᱟᱜ ᱥᱟᱨᱟᱥᱠᱚᱬᱟ ᱵᱞᱚᱠ ᱨᱮᱱᱟᱜ ᱢᱤᱫᱴᱟᱝ ᱴᱮᱥᱚᱱ ᱠᱟᱱᱟ, ᱢᱮᱱᱫᱚ ᱨᱟᱡᱟᱞᱟᱜᱟᱲ ᱴᱮᱥᱚᱱ᱾ ᱱᱚᱣᱟ ᱥᱟᱨᱟᱥᱠᱚᱬᱟ ᱵᱞᱚᱠ ᱨᱮᱱᱟᱜ, ᱟᱞᱮ ᱱᱤᱛᱚᱜ ᱥᱟᱨᱟᱥᱠᱚᱬᱟ ᱵᱞᱚᱠ ᱛᱮ ᱩᱴᱷᱟᱹᱜ ᱠᱟᱱᱟᱞᱮ᱾ ᱟᱨ ᱢᱟᱱᱮ ᱢᱟᱲᱟᱝ ᱛᱟᱦᱮᱸ ᱠᱟᱱᱟ ᱵᱟᱝᱨᱤᱯᱚᱥᱤ, ᱱᱤᱛᱚᱜ ᱫᱚ ᱥᱟᱨᱟᱥᱠᱚᱬᱟ ᱠᱟᱱᱟᱞᱮ᱾ ᱟᱹᱰᱤ ᱫᱤᱱ ᱦᱩᱭᱱᱟ᱾ ᱟᱨ ᱱᱚᱣᱟ ᱜᱮ ᱟᱞᱮ ᱥᱟᱨᱟᱥᱠᱚᱬᱟ ᱴᱮᱥᱚᱱ ᱫᱚ, ᱥᱟᱨᱟᱥᱠᱚᱬᱟ ᱨᱮᱱᱟᱜ᱾ ᱟᱹᱰᱤ ᱜᱟᱱ ᱜᱤᱫᱽᱨᱟᱹ ᱠᱚᱱᱯᱷᱤᱭᱩᱡᱚᱜ ᱟᱠᱚ ᱡᱮ ᱥᱟᱨᱟᱥᱠᱚᱬᱟ, ᱡᱟᱦᱟᱸ ᱛᱤᱥ ᱥᱟᱨᱟᱥᱠᱚᱬᱟ ᱥᱟᱭᱤᱰ ᱨᱮᱱ ᱜᱤᱫᱽᱨᱟᱹ ᱢᱮᱱᱟᱜ ᱠᱚᱣᱟ, ᱩᱱᱠᱩ ᱢᱮᱱᱟ ᱠᱚ ᱟᱵᱚ ᱥᱟᱨᱟᱥᱠᱚᱬᱟ ᱵᱞᱚᱠ ᱢᱤᱫᱴᱟᱝ ᱚᱠᱟ ᱴᱮᱥᱚᱱ ᱢᱮᱱᱟᱜᱼᱟ ᱡᱮ ᱚᱱᱠᱟ ᱠᱚᱱᱯᱷᱤᱭᱩᱡᱚᱜ ᱟᱠᱚ᱾ ᱠᱤᱱᱛᱩ ᱵᱟᱠᱚ ᱵᱟᱲᱟᱭᱟ ᱢᱮᱠᱥᱤᱢᱟᱢ ᱜᱤᱫᱽᱨᱟᱹ ᱡᱮ ᱥᱟᱨᱟᱥᱠᱚᱬᱟ ᱵᱞᱚᱠ ᱢᱤᱫᱴᱟᱝ ᱴᱮᱥᱚᱱ ᱢᱮᱱᱟᱜᱼᱟ, ᱡᱟᱦᱟᱸ ᱠᱤ ᱨᱟᱡᱟᱞᱩᱠᱟ᱾ ᱦᱮᱸ, ᱧᱮᱞᱚᱜ ᱠᱟᱱᱟ᱾ ᱟᱨ ᱴᱨᱮᱱ ᱥᱟᱰᱮ ᱠᱟᱱᱟ, ᱦᱤᱡᱩᱜ ᱠᱟᱱᱟ ᱚᱱᱛᱮ ᱠᱷᱚᱱ᱾ ᱛᱚᱧ ᱫᱮᱠᱷᱟᱣ ᱯᱮ ᱛᱟᱵᱚᱱ ᱴᱨᱮᱱ ᱨᱮᱱᱟᱜ᱾ ᱛᱚ ᱵᱷᱤᱰᱤᱭᱳ ᱨᱮ ᱛᱟᱦᱮᱸ ᱦᱚᱫᱚᱜ ᱯᱮ᱾ ᱪᱚᱞᱚ᱾ ᱚᱸᱰᱮ ᱠᱷᱚᱱᱟᱜ ᱴᱨᱮᱱ ᱦᱤᱡᱩᱜᱼᱟ, ᱚᱱᱟ ᱵᱟᱝ ᱡᱟᱦᱟᱸ ᱠᱤ ᱵᱟᱝ, ᱵᱟᱨᱤᱯᱟᱫᱟ ᱥᱮᱫ ᱠᱷᱚᱱ ᱱᱟᱜ ᱚᱱᱛᱮ ᱠᱷᱚᱱ ᱦᱤᱡᱩᱜ ᱞᱟᱹᱜᱤᱫ᱾ ᱛᱚ ᱨᱤᱢᱤᱞ ᱯᱮ ᱧᱮᱞᱟ, ᱟᱹᱰᱤ ᱥᱚᱢᱚᱭ ᱨᱤᱢᱤᱞ ᱢᱮᱱᱟᱜᱼᱟ, ᱦᱮᱡ ᱟᱠᱟᱱᱟ, ᱟᱨ ᱫᱟᱜ ᱦᱚᱸ ᱦᱤᱡᱩᱜ ᱞᱟᱹᱜᱤᱫ᱾ ᱟᱨ ᱴᱨᱮᱱ ᱦᱚᱸ ᱯᱟᱠᱷᱟᱯᱟᱠᱷᱤ ᱥᱮᱴᱮᱨ ᱤᱫᱤ ᱠᱟᱱᱟ ᱱᱟᱜ᱾ ᱚᱱᱟ ᱢᱟᱲᱟᱝ ᱥᱮᱫ ᱠᱷᱚᱱ ᱧᱮᱞ ᱫᱟᱲᱮᱭᱟᱜ ᱠᱟᱱ ᱜᱮᱭᱟ ᱯᱮ ᱱᱟᱜ᱾ ᱟᱨ ᱠᱤᱪᱷᱩ ᱜᱷᱟᱹᱲᱤᱡ ᱯᱚᱨᱮ ᱥᱮᱴᱮᱨᱚᱜᱼᱟ ᱱᱟᱜ᱾ ᱛᱚ ᱯᱷᱟᱭᱱᱟᱞᱤ ᱥᱮᱴᱮᱨ ᱤᱫᱤᱭᱮᱱᱟ᱾ ᱫᱟᱜ ᱧᱩᱨᱩᱜᱼᱟ, ᱪᱤᱠᱟᱹ ᱚᱱᱠᱟ ᱡᱷᱟᱯᱥᱟ ᱡᱷᱟᱯᱥᱟ ᱧᱮᱞᱚᱜ ᱠᱟᱱᱟ᱾ ᱛᱚ ᱱᱤᱛᱚᱜ ᱴᱨᱮᱱ ᱥᱮᱴᱮᱨ ᱠᱟᱱᱟ ᱟᱨ ᱡᱟᱦᱟᱸ ᱨᱮᱞ ᱠᱚ ᱚᱞ ᱠᱟᱱᱟ ᱵᱮᱥ ᱵᱟᱭ ᱧᱮᱞᱚᱜ ᱠᱟᱱᱟ᱾ ᱟᱨ ᱫᱟᱜ ᱧᱩᱨᱮᱫ ᱜᱮᱭᱟᱭ, ᱱᱤᱛᱚᱜ ᱠᱟᱹᱢᱤ ᱠᱟᱱ ᱜᱮᱭᱟ ᱠᱚ ᱦᱚᱲ ᱦᱚᱸ᱾ ᱟᱨ ᱦᱚᱨ ᱨᱮ ᱱᱤᱝᱠᱟ ᱴᱨᱮᱱ ᱧᱮᱞ ᱠᱟᱜ ᱯᱮ, ᱡᱩᱢ ᱠᱟᱜ ᱛᱟᱵᱚᱱ ᱱᱟᱜ ᱢᱮᱱᱫᱚ᱾ ᱟᱨ ᱴᱨᱮᱱ ᱱᱟᱜ ᱥᱮᱴᱮᱨ ᱤᱫᱤᱭᱮᱱᱟ᱾ ᱟᱹᱰᱤ ᱠᱷᱟᱱ ᱜᱮ ᱱᱟᱜ ᱥᱟᱰᱮᱭᱮᱱᱟ, ᱯᱩᱨᱟᱹ ᱯᱟᱠᱟᱯᱟᱠᱤ ᱠᱟᱱᱟ ᱢᱮᱱᱫᱚ᱾ ᱟᱨ ᱫᱟᱜ ᱤᱱᱠᱟᱹ ᱧᱩᱨᱩᱜ ᱜᱮ, ᱨᱤᱢᱤᱞ ᱫᱮᱠᱷᱟᱣ ᱯᱮ᱾ ᱧᱮᱞ ᱠᱮᱜᱼᱟ ᱯᱮ ᱥᱟᱰᱮ ᱠᱚ ᱪᱮᱫ ᱞᱮᱠᱟ ᱥᱟᱰᱮᱭᱮᱱᱟ᱾ ᱛᱚ ᱥᱮᱴᱮᱨ ᱮᱱᱟ ᱢᱮᱱ ᱫᱚ ᱯᱩᱨᱟᱹ ᱯᱟᱠᱟᱯᱟᱠᱤ᱾ ᱟᱨ ᱤᱧ ᱧᱮᱞ ᱯᱮ ᱱᱟᱜ ᱴᱨᱮᱱ ᱱᱟᱜ ᱟᱹᱰᱤ ᱠᱷᱟᱱ ᱜᱮ᱾ ᱛᱚ ᱦᱟᱱᱮ ᱛᱟᱨᱟ ᱧᱮᱞ ᱠᱮᱜᱼᱟ ᱯᱮ, ᱚᱣᱟᱱ, ᱴᱩ, ᱛᱷᱨᱤ, ᱧᱮᱞ ᱠᱮᱜᱼᱟ ᱯᱮ ᱦᱮᱡ ᱮᱱᱟ ᱴᱨᱮᱱ᱾ ᱱᱚᱣᱟ ᱴᱨᱮᱱ ᱯᱮ ᱧᱮᱞ ᱫᱟᱲᱮᱭᱟᱜ ᱠᱟᱱᱟ, ᱴᱨᱮᱱ ᱱᱟᱜ, ᱴᱨᱮᱱ᱾ ᱛᱚ, ᱴᱨᱮᱱ ᱛᱤᱸᱜᱩ ᱠᱟᱱᱟ, ᱥᱮᱴᱮᱨ ᱠᱟᱛᱮ ᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱛᱚ, ᱱᱤᱛᱚᱜ ᱵᱟᱝᱨᱤᱯᱚᱥᱤ ᱥᱮᱫ ᱩᱴᱷᱟᱹᱣ ᱞᱟᱹᱜᱤᱫ ᱱᱤᱛᱚᱜ᱾ ᱴᱨᱮᱱ ᱫᱚ ᱵᱟᱝᱨᱤᱯᱚᱥᱤ ᱥᱮᱫ ᱩᱴᱷᱟᱹᱣ ᱞᱟᱹᱜᱤᱫ᱾ ᱱᱤᱛᱚᱜ ᱩᱴᱷᱟᱹᱣ ᱮᱱᱟ, ᱦᱟᱱᱮ ᱱᱤᱛᱚᱜ ᱟᱲᱟᱜ ᱠᱮᱜᱼᱟ ᱴᱨᱮᱱ ᱱᱟᱜ᱾ ᱵᱟᱝᱨᱤᱯᱚᱥᱤ ᱥᱮᱫ ᱩᱴᱷᱟᱹᱣ ᱠᱟᱱᱟ ᱱᱤᱛᱚᱜ᱾ ᱧᱮᱞ ᱫᱟᱲᱮᱭᱟᱜ ᱠᱟᱱ ᱜᱮᱭᱟ, ᱵᱟᱝᱨᱤᱯᱚᱥᱤ ᱥᱮᱫ ᱩᱴᱷᱟᱹᱣ ᱠᱟᱱᱟ ᱱᱟᱜ᱾ ᱟᱨ ᱴᱨᱮᱱ ᱦᱚᱸ ᱟᱲᱟᱜ ᱠᱟᱜ ᱩᱴᱷᱟᱹᱣ ᱠᱟᱱᱟ᱾ ᱟᱨ ᱱᱩᱠᱤᱱ ᱵᱟᱨᱭᱟ ᱠᱚᱲᱟ ᱢᱮᱱᱟᱜ ᱠᱤᱱᱟ, ᱦᱮᱞᱳ ᱦᱮᱞᱳ ᱮᱫᱟ ᱠᱤᱱ᱾ ᱟᱨ ᱧᱮᱞ ᱫᱟᱲᱮᱭᱟᱜ ᱠᱟᱱ ᱯᱩᱨᱟᱹ ᱴᱨᱮᱱ ᱛᱤᱸᱜᱩ ᱜᱮᱭᱟ, ᱵᱟᱠᱚ ᱫᱮᱡ ᱯᱮ ᱦᱩᱭ ᱠᱟᱱᱟ ᱡᱮᱱᱚ᱾ ᱟᱫᱚ ᱟᱲᱟᱜ ᱠᱮᱜᱼᱟᱭ, ᱟᱲᱟᱜ ᱠᱮᱜᱼᱟᱭ ᱱᱟ, ᱩᱴᱷᱟᱹᱣ ᱮᱱᱟ ᱱᱤᱛᱚᱜ ᱴᱨᱮᱱ ᱫᱚ ᱦᱟᱱᱛᱮ ᱢᱟᱲᱟᱝ ᱥᱮᱫ᱾ ᱱᱤᱛᱚᱜ ᱵᱟᱝᱨᱤᱯᱚᱥᱤ ᱴᱨᱮᱱ ᱨᱮ ᱛᱤᱸᱜᱩ ᱠᱟᱱᱟ᱾ ᱳ ᱵᱷᱟᱭ, ᱱᱤᱛᱚᱜ ᱵᱟᱝᱨᱤᱯᱚᱥᱤ ᱴᱨᱮᱱ ᱩᱴᱷᱟᱹᱣ ᱮᱱᱟ᱾ ᱟᱨ ᱱᱤᱛᱚᱜ ᱵᱟᱝᱨᱤᱯᱚᱥᱤ ᱴᱨᱮᱱ ᱩᱴᱷᱟᱹᱣ ᱮᱱᱟ, ᱚᱱᱟ ᱴᱨᱮᱱ ᱫᱚ᱾ ᱟᱨ ᱱᱤᱛᱚᱜ ᱫᱟᱜ ᱠᱟᱱ ᱚᱱᱠᱟᱱᱟᱜ ᱵᱷᱤᱭᱩ ᱧᱮᱞᱚᱜ ᱠᱟᱱᱟ ᱫᱟᱜ ᱠᱟᱛᱮ ᱦᱚᱸ᱾ ᱟᱨ ᱟᱹᱰᱤ ᱡᱳᱨ ᱫᱟᱜ ᱠᱮᱫ ᱱᱤᱛᱚᱜ ᱫᱟᱹᱲᱮᱫ ᱤᱧ ᱯᱟᱹᱨᱤ᱾ ᱟᱨ ᱱᱚᱜᱼᱚᱭ ᱫᱚ ᱯᱷᱟᱸᱠᱟ ᱜᱮ ᱧᱮᱞ ᱮᱱᱟ ᱱᱤᱛᱚᱜ ᱫᱚ᱾ ᱟᱨ ᱧᱮᱞ ᱠᱮᱫ ᱛᱟᱵᱚ ᱯᱮ᱾ ᱟᱨ ᱪᱚᱞᱚ, ᱛᱚ ᱨᱤᱢᱤᱞ ᱞᱮᱠᱟ ᱧᱮᱞ ᱠᱮᱫ, ᱪᱮᱫ ᱞᱮᱠᱟ ᱨᱤᱢᱤᱞ ᱧᱮᱞᱚᱜ ᱠᱟᱱ ᱛᱟᱵᱚᱱᱟ, ᱧᱮᱞ ᱠᱮᱫ ᱯᱮ᱾ ᱛᱚ ᱪᱚᱞᱚ ᱫᱟᱹᱲ ᱯᱮ᱾ ᱦᱚᱲ ᱠᱚ ᱟᱬᱜᱚ ᱠᱟᱛᱮ ᱩᱴᱷᱟᱹᱣ ᱮᱱᱟ ᱠᱚ᱾ ᱟᱨ ᱠᱤᱪᱷᱩ ᱦᱚᱲ ᱫᱚ ᱩᱴᱷᱟᱹᱣ ᱮᱱᱟ ᱠᱚ ᱱᱟᱜ, ᱩᱴᱷᱟᱹᱣ ᱮᱱᱟ ᱠᱚ ᱫᱟᱜ ᱠᱷᱟᱹᱛᱤᱨ᱾ ᱫᱟᱜ ᱛᱮ ᱛᱤᱸᱜᱩ ᱠᱟᱱᱟ ᱠᱚ ᱩᱱᱠᱩ᱾ ᱱᱚᱣᱟ ᱠᱚ ᱩᱢᱩᱞ ᱠᱟᱱᱟ ᱠᱚ ᱱᱟᱜ, ᱛᱤᱸᱜᱩ ᱠᱟᱱᱟ ᱠᱚ ᱦᱚᱲ ᱠᱚᱫᱚ᱾ ᱟᱨ ᱱᱚᱣᱟ ᱠᱚᱫᱚ ᱵᱮᱜᱽ ᱠᱟᱱᱟ, ᱱᱚᱣᱟ ᱠᱚ ᱱᱟᱜ ᱠᱚ ᱟᱹᱜᱩ ᱦᱚᱴᱚ ᱠᱟᱜᱼᱟ ᱠᱚ᱾ ᱟᱨ ᱦᱟᱱᱛᱮ ᱫᱚ ᱩᱴᱷᱟᱹᱜ ᱠᱟᱱᱟ ᱠᱚ ᱱᱟᱜ᱾ ᱫᱟᱜ ᱯᱚᱨᱮ ᱱᱚᱝᱠᱟ ᱵᱷᱤᱭᱩ ᱱᱟᱜ ᱧᱮᱞᱚᱜ ᱛᱟᱵᱚ, ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱧᱮᱞᱚᱜ ᱠᱟᱱᱟ᱾ ᱟᱨ ᱩᱴᱷᱟᱹᱜ ᱠᱟᱱᱟ ᱠᱚ᱾ ᱩᱱᱠᱩ ᱫᱚ ᱩᱴᱷᱟᱹᱣ ᱮᱱᱟ ᱠᱚ ᱚᱱᱛᱮᱱᱟᱜ᱾ ᱟᱨ ᱢᱤᱫ ᱫᱮᱠᱷᱟᱣ ᱟᱵᱚ ᱠᱟᱱ ᱛᱟᱵᱚ, ᱱᱚᱝᱠᱟ ᱵᱷᱤᱭᱩ ᱧᱮᱞᱚᱜ ᱠᱟᱱᱟ᱾ ᱟᱨ ᱴᱮᱥᱚᱱ ᱦᱚᱸ ᱛᱤᱸᱜᱩ ᱠᱟᱱᱟ ᱠᱚ ᱢᱟᱱᱮ ᱠᱤᱪᱷᱩ ᱫᱟᱜ ᱠᱷᱟᱹᱛᱤᱨ᱾ ᱟᱨ ᱠᱟᱹᱢᱤ ᱠᱚ ᱡᱳᱨᱥᱳᱨ ᱪᱟᱹᱞᱩ ᱟᱠᱟᱱᱟ᱾ ᱱᱚᱣᱟ ᱜᱮ ᱱᱟᱜ ᱟᱨ ᱴᱮᱥᱚᱱ ᱢᱮᱱᱫᱚ ᱨᱮᱞᱣᱮ ᱴᱮᱥᱚᱱ᱾ ᱧᱮᱞ ᱠᱮᱫ ᱛᱟᱵᱚᱱ ᱯᱮ, ᱱᱚᱝᱠᱟ ᱨᱤᱢᱤᱞ ᱪᱮᱫᱠᱟ ᱧᱮᱞᱚᱜ ᱠᱟᱱᱟ, ᱟᱹᱰᱤ ᱵᱚᱛᱚᱨ ᱜᱮ᱾ ᱛᱚ ᱧᱮᱞ ᱠᱮᱫ ᱛᱟᱵᱚ ᱨᱟᱡᱟᱞᱜᱚᱲ ᱴᱮᱥᱚᱱ, ᱢᱮᱱᱫᱚ ᱱᱚᱜᱼᱚᱭ ᱦᱟᱱᱛᱮ ᱪᱟᱞᱟᱜ ᱠᱟᱱᱟ, ᱦᱟᱱᱛᱮ ᱯᱤᱪᱷᱞᱟᱹ ᱠᱩᱫ ᱵᱤᱞᱤ ᱜᱮ ᱧᱮᱞᱚᱜ ᱠᱟᱱ, ᱫᱟᱜ ᱦᱤᱡᱩᱜ ᱠᱟᱱᱟ᱾ ᱛᱚ ᱧᱮᱞ ᱠᱮᱫᱼᱟ ᱯᱮ, ᱚᱱᱠᱟ ᱦᱤᱡᱩᱜ ᱠᱟᱱᱟ᱾ ᱟᱨ ᱡᱚᱛᱚᱧ ᱫᱮᱠᱷᱟᱣ ᱯᱮᱭᱟ ᱨᱟᱡᱟᱞᱜᱚᱲ ᱴᱮᱥᱚᱱ ᱢᱮᱱᱫᱚ᱾ ᱟᱨ ᱡᱩᱫᱤ ᱵᱷᱤᱰᱤᱭᱳ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱟᱨ ᱵᱮᱱ ᱛᱟᱵᱚᱱ᱾ ᱟᱨ ᱢᱟ ᱛᱚᱵᱮ ᱛᱮᱦᱮᱧ ᱱᱚᱰᱮ ᱵᱷᱤᱰᱤᱭᱳ ᱢᱩᱪᱟᱹᱫ ᱮᱫᱟ᱾ ᱡᱚᱦᱟᱨ ᱜᱮ᱾